ᱤᱭᱩᱴᱩᱵᱽ ᱨᱮᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ, ᱥᱟᱶᱛᱮ ᱥᱟᱹᱜᱩᱱ ᱡᱟᱦᱟᱸ ᱫᱟᱸᱥᱟᱭ ᱵᱚᱸᱜᱟ ᱪᱟᱞᱟᱜ ᱠᱟᱱᱟ᱾ ᱚᱱᱟ ᱞᱮᱠᱟᱛᱮ ᱛᱮᱦᱮᱧ ᱫᱚ ᱡᱟᱦᱟᱸ ᱠᱟᱱᱟ ᱟᱵᱚᱣᱟᱜ ᱯᱟᱴᱟᱵᱤᱸᱫᱟᱹ ᱯᱚᱨᱚᱵᱽ, ᱥᱟᱲᱮᱫ ᱛᱮ ᱟᱨ ᱡᱟᱦᱟᱸ ᱦᱩᱭᱩᱜ ᱠᱟᱱᱟ ᱠᱩᱥᱩᱢ ᱰᱩᱝᱨᱤ᱾ ᱥᱟᱱᱟᱢ ᱠᱚᱜᱮ ᱥᱟᱹᱜᱩᱱ ᱫᱟᱨᱟᱢ ᱯᱟᱴᱟᱵᱤᱸᱫᱟᱹ ᱨᱮᱱᱟᱜ, ᱦᱮᱸᱥᱮ᱾ ᱟᱨ ᱛᱮᱦᱮᱧ ᱫᱚ ᱱᱚᱰᱮ ᱵᱚᱱ ᱧᱮᱞᱮᱫ ᱠᱟᱱᱟ ᱡᱮ ᱢᱤᱫᱴᱟᱝ ᱴᱚᱯᱤᱠ ᱟᱛᱮ ᱛᱮᱦᱮᱧ ᱜᱟᱞᱢᱟᱨᱟᱣ ᱦᱩᱭᱩᱜ ᱠᱟᱱᱟ ᱥᱮ ᱟᱞᱳᱪᱚᱱᱟ ᱠᱞᱟᱥ ᱢᱤᱫᱴᱟᱝ᱾ ᱛᱚ ᱱᱚᱣᱟ ᱫᱚ ᱦᱩᱭᱩᱜ ᱠᱟᱱᱟ ᱠᱤᱨᱤᱭᱟᱹ ᱚᱱᱚᱬᱦᱤᱭᱟᱹ ᱞᱮᱠᱟᱛᱮ ᱢᱮᱱᱟᱭ ᱠᱟᱫᱮᱭᱟᱭ ᱥᱩᱵᱳᱫᱷ ᱦᱟᱸᱥᱫᱟ ᱜᱚᱢᱠᱮ᱾ ᱟᱨ ᱱᱚᱣᱟ ᱡᱟᱦᱟᱸ ᱚᱱᱚᱬᱦᱮ ᱠᱟᱱᱟ, ᱱᱚᱣᱟ ᱚᱱᱚᱬᱦᱮ ᱫᱚ 12 ᱪᱟᱱᱟᱪ ᱢᱮᱱᱫᱚ ᱠᱞᱟᱥ 12 ᱨᱮᱱᱟᱜ ᱯᱷᱳᱨᱛᱷ ᱥᱮᱢᱤᱥᱴᱟᱨ ᱨᱮᱱᱟᱜ ᱢᱤᱫᱴᱟᱝ ᱚᱱᱚᱬᱦᱮ ᱠᱟᱱᱟ, ᱠᱤᱨᱤᱭᱟᱹ᱾ ᱛᱚ ᱛᱮᱦᱮᱧ ᱱᱚᱰᱮ ᱟᱵᱚ ᱱᱚᱣᱟ ᱚᱱᱚᱬᱦᱮ ᱨᱮᱱᱟᱜ ᱡᱟᱦᱟᱸ ᱯᱮᱴᱟᱨᱱ ᱠᱟᱱᱟ, ᱢᱮᱱᱫᱚ ᱯᱷᱳᱨᱛᱷ ᱥᱮᱢᱤᱥᱴᱟᱨ ᱨᱮᱱᱟᱜ ᱡᱟᱦᱟᱸ ᱯᱮᱴᱟᱨᱱ, ᱚᱱᱟ ᱞᱮᱠᱟ ᱛᱮᱜᱮ ᱠᱞᱟᱥ 12 ᱨᱮᱱᱟᱜ ᱱᱚᱰᱮ ᱠᱟᱹᱴᱤᱡ ᱜᱟᱞᱢᱟᱨᱟᱣ ᱦᱩᱭᱩᱜᱼᱟ᱾ ᱡᱟᱦᱟᱸ ᱫᱚ ᱛᱷᱟᱨᱰ ᱥᱮᱢᱤᱥᱴᱟᱨ ᱡᱟᱦᱟᱸ ᱵᱚᱱ ᱧᱮᱞ ᱠᱮᱫᱟ ᱯᱩᱭᱥᱟᱹ ᱛᱮᱱᱟᱜ, ᱡᱟᱦᱟᱸ ᱫᱚ ᱥᱮᱯᱴᱮᱢᱵᱚᱨ ᱨᱮᱱᱟᱜ ᱡᱟᱦᱟᱸ 22 ᱛᱟᱹᱨᱤᱠᱷ ᱫᱷᱟᱹᱨᱤᱡ ᱵᱤᱱᱤᱰ ᱛᱟᱦᱮᱸ ᱠᱟᱱᱟ᱾ ᱦᱮᱸ, ᱚᱱᱟ ᱨᱮ ᱛᱟᱦᱮᱸ ᱠᱟᱱᱟ ᱴᱳᱴᱟᱞ ᱡᱟᱦᱟᱸ ᱛᱷᱟᱨᱰ ᱥᱮᱢᱤᱥᱴᱟᱨ ᱫᱚ ᱡᱟᱦᱟᱸ MCQ type ᱛᱟᱦᱮᱸ ᱠᱟᱱᱟ, ᱠᱤᱱᱛᱩ ᱯᱷᱳᱨᱛᱷ ᱥᱮᱢᱤᱥᱴᱟᱨ ᱨᱮ ᱡᱟᱦᱟᱸ ᱦᱩᱭᱩᱜᱼᱟ ᱮᱥᱮ ᱴᱟᱭᱤᱯ, ᱢᱮᱱᱫᱚ ᱰᱤᱥᱠᱨᱟᱭᱤᱵ ᱴᱟᱭᱤᱯ ᱚᱞ ᱦᱩᱭᱩᱜᱼᱟ, ᱦᱮᱸᱥᱮ᱾ ᱚᱱᱟ ᱞᱮᱠᱟᱛᱮ ᱛᱮᱦᱮᱧ ᱱᱚᱣᱟ ᱡᱟᱦᱟᱸ ᱢᱤᱫᱴᱟᱝ ᱚᱱᱚᱬᱦᱮ ᱢᱮᱱᱟᱜ ᱟᱠᱟᱫᱟ, ᱱᱚᱰᱮ ᱚᱱᱚᱬᱦᱮ ᱪᱮᱫ ᱞᱟᱹᱭᱫᱟ ᱡᱮ ᱠᱤᱨᱤᱭᱟᱹ, ᱠᱤᱨᱤᱭᱟᱹ ᱚᱱᱚᱬᱦᱮ ᱱᱚᱣᱟ ᱫᱚ ᱠᱟᱱᱟ ᱥᱟᱨ ᱠᱟᱛᱷᱟ ᱠᱟᱱᱟ, ᱚᱸᱰᱮ ᱯᱮ ᱧᱮᱞ ᱫᱟᱲᱮᱭᱟᱜ ᱠᱟᱱᱟ᱾ ᱟᱨ ᱤᱱᱟᱹ ᱯᱚᱨᱮ ᱡᱟᱦᱟᱸ ᱠᱚ ᱞᱟᱛᱟᱨ ᱨᱮ ᱢᱮᱱᱟᱜ ᱟᱠᱟᱫᱟ, ᱡᱩᱫᱤ ᱯᱮ ᱧᱮᱞᱟ ᱢᱤᱫᱴᱟᱝ ᱱᱚᱣᱟ ᱥᱟᱛᱟᱢ ᱨᱮᱭᱟᱜ ᱡᱟᱦᱟᱸ ᱢᱟᱱᱚᱛ ᱵᱟ ᱥᱤᱜᱽᱱᱤᱯᱷᱤᱠᱮᱱᱥ ᱚᱯᱷ the title, ᱱᱚᱣᱟ ᱚᱱᱚᱬᱦᱮ ᱨᱮᱱᱟᱜ ᱡᱟᱦᱟᱸ ᱧᱩᱛᱩᱢ, ᱚᱱᱟ ᱨᱮᱱᱟᱜ ᱡᱟᱦᱟᱸ ᱛᱟᱛᱯᱚᱨᱡᱚ ᱟᱨᱠᱤ, ᱦᱮᱸᱥᱮ᱾ ᱤᱱᱟᱹ ᱥᱟᱶᱛᱮ ᱡᱟᱦᱟᱸ ᱞᱟᱛᱟᱨ ᱨᱮ ᱢᱮᱱᱟᱜ ᱟᱠᱟᱫᱟ, ᱱᱚᱰᱮ ᱟᱹᱲᱟᱹ ᱢᱩᱨᱟᱹᱭ ᱠᱚ ᱵᱮᱱᱟᱣ ᱦᱩᱭᱩᱜ ᱠᱟᱱᱟ᱾ ᱟᱨ ᱱᱚᱣᱟ ᱡᱟᱦᱟᱸ ᱱᱚᱜᱼᱚᱭ ᱯᱮ ᱧᱮᱞᱮᱫ ᱠᱟᱱᱟ, ᱥᱮᱪᱮᱫ ᱥᱟᱹᱲᱤᱢ ᱚᱱᱞᱟᱭᱤᱱ ᱠᱞᱟᱥ, ᱡᱟᱦᱟᱸ ᱫᱚ ᱯᱷᱮᱥᱵᱩᱠ ᱯᱮᱡᱽ ᱢᱤᱫᱴᱟᱝ ᱢᱮᱱᱟᱜ ᱟᱠᱟᱫᱟ ᱥᱮᱪᱮᱫ ᱥᱟᱹᱲᱤᱢ ᱧᱩᱛᱩᱢ ᱛᱮ᱾ ᱡᱟᱦᱟᱸᱭ ᱠᱚ ᱟᱹᱣᱨᱤ ᱯᱮ ᱯᱷᱚᱞᱳᱭ ᱛᱟᱵᱚᱱᱟ, ᱯᱷᱚᱞᱳᱭ ᱛᱟᱵᱚᱱ ᱯᱮ᱾ ᱟᱨ ᱱᱚᱝᱠᱟᱱᱟᱜ ᱡᱟᱦᱟᱸ ᱫᱚ ᱥᱟᱱᱛᱟᱲᱤ ᱥᱟᱛᱟᱢ ᱥᱮ ᱥᱟᱵᱡᱮᱠᱴ ᱨᱮᱱᱟᱜ ᱱᱚᱝᱠᱟᱱᱟᱜ ᱵᱷᱤᱰᱤᱭᱳ ᱠᱚ ᱟᱯᱞᱳᱰᱚᱜᱼᱟ᱾ ᱟᱨ ᱡᱟᱦᱟᱸ ᱫᱚ ᱱᱚᱣᱟ ᱥᱮᱪᱮᱫ ᱥᱟᱹᱲᱤᱢ ᱚᱱᱞᱟᱭᱤᱱ ᱠᱞᱟᱥ ᱟᱨ ᱵᱟᱝᱠᱷᱟᱱ ᱥᱮᱪᱮᱫ ᱥᱟᱹᱲᱤᱢ ᱡᱟᱦᱟᱸ ᱠᱚᱛᱚᱠ ᱜᱩᱞᱟᱹ ᱚᱱᱞᱟᱭᱤᱱ ᱠᱳᱨᱥ ᱮ ᱮᱛᱚᱦᱚᱵ ᱠᱟᱫᱟ, ᱢᱮᱱᱫᱚ ᱡᱟᱦᱟᱸᱭ ᱯᱟᱹᱴᱷᱩᱣᱟᱹ ᱱᱮᱥ 25-26 ᱥᱮᱥᱚᱱ ᱨᱮ ᱡᱟᱦᱟᱸ ᱫᱚ ᱵᱤᱮ ᱯᱷᱟᱥᱴ ᱥᱮᱢᱤᱥᱴᱟᱨ ᱥᱟᱶᱛᱮ ᱮᱢᱮ ᱨᱮ ᱡᱟᱦᱟᱸ ᱯᱟᱹᱴᱷᱩᱣᱟᱹ ᱠᱚ ᱵᱷᱚᱨᱛᱤᱜ ᱠᱟᱱᱟ ᱥᱮ ᱡᱟᱦᱟᱸᱭ ᱱᱮᱴ ᱥᱮᱴ ᱵᱟᱠᱷᱨᱟ ᱛᱮ ᱡᱟᱦᱟᱸᱭ ᱠᱚ ᱯᱨᱤᱯᱟᱨᱮᱥᱚᱱᱚᱜ ᱠᱟᱱᱟ᱾ ᱤᱱᱟᱹ ᱵᱟᱫᱮ ᱡᱟᱦᱟᱸ ᱢᱮᱱᱟᱜ ᱟᱠᱟᱫᱟ ᱡᱷᱟᱲᱠᱷᱚᱸᱰ ᱮᱥᱮᱥᱥᱤ, ᱚᱱᱟ ᱨᱮᱱᱟᱜ ᱡᱟᱦᱟᱸ ᱟᱞᱮᱭᱟᱜ ᱚᱱᱞᱟᱭᱤᱱ ᱠᱞᱟᱥ ᱪᱟᱞᱟᱜ ᱠᱟᱱᱟ, ᱚᱱᱟ ᱥᱟᱶᱛᱮ ᱟᱨᱚ ᱡᱟᱦᱟᱸ ᱫᱚ ᱤᱭᱩᱯᱤᱮᱥᱥᱤ ᱥᱟᱱᱛᱟᱞᱤ ᱡᱟᱦᱟᱸ ᱚᱯᱥᱚᱱᱟᱞ ᱯᱮᱯᱟᱨ ᱞᱮᱠᱟᱛᱮ ᱚᱱᱟ ᱨᱮᱱᱟᱜ ᱯᱟᱲᱦᱟᱣ ᱦᱚᱸ ᱪᱟᱞᱟᱜ ᱠᱟᱱᱟ᱾ ᱛᱚ ᱱᱚᱝᱠᱟ ᱜᱮ ᱥᱮᱪᱮᱫ ᱥᱟᱹᱲᱤᱢ ᱚᱱᱞᱟᱭᱤᱱ ᱠᱞᱟᱥ ᱥᱮ ᱥᱮᱪᱮᱫ ᱥᱟᱹᱲᱤᱢ ᱯᱷᱮᱥᱵᱩᱠ ᱨᱮ ᱟᱯᱮ ᱡᱟᱦᱟᱸᱭ ᱠᱚ ᱟᱹᱣᱨᱤ ᱯᱮ ᱯᱷᱚᱞᱳᱭ ᱛᱟᱵᱚᱱᱟ, ᱯᱷᱚᱞᱳᱭ ᱛᱟᱵᱚᱱ ᱯᱮ᱾ ᱚᱱᱟ ᱥᱟᱶ ᱛᱮᱜᱮ ᱡᱟᱦᱟᱸ ᱟᱞᱮᱭᱟᱜ ᱢᱤᱫᱴᱟᱝ ᱤᱭᱩᱴᱩᱵᱽ ᱢᱮᱱᱟᱜ ᱟᱠᱟᱫᱟ, ᱤᱭᱩᱴᱩᱵᱽ ᱪᱮᱱᱮᱞ ᱡᱟᱦᱟᱸ ᱫᱚ ᱥᱟᱱᱛᱟᱞᱤ ᱱᱮᱴ ᱥᱮᱴ WBSSC, ᱚᱱᱟ ᱨᱮᱦᱚᱸ ᱱᱚᱝᱠᱟᱱᱟᱜ ᱵᱷᱤᱰᱤᱭᱳ ᱠᱚ ᱟᱯᱮ ᱯᱮ ᱧᱮᱞ ᱫᱟᱲᱮᱭᱟᱜᱼᱟ᱾ ᱥᱮ ᱥᱟᱱᱛᱟᱞᱤ ᱤᱫᱤ ᱠᱟᱛᱮ ᱱᱟᱣᱟ ᱱᱟᱣᱟ ᱛᱚᱛᱛᱷᱚ ᱟᱱᱟᱜ ᱵᱷᱤᱰᱤᱭᱳ ᱠᱚ ᱟᱯᱮ ᱯᱮ ᱧᱟᱢᱟ᱾ ᱛᱚ ᱡᱟᱦᱟᱸ ᱫᱚ ᱱᱚᱰᱮ ᱵᱚᱱ ᱧᱮᱞᱮᱫ ᱛᱟᱦᱮᱸ ᱠᱟᱱᱟ ᱡᱮ ᱱᱚᱰᱮ ᱡᱟᱦᱟᱸ ᱚᱱᱚᱬᱦᱤᱭᱟᱹᱣᱟᱜ ᱩᱯᱨᱩᱢ ᱢᱮᱱᱟᱜ ᱟᱠᱟᱫᱟ, ᱚᱱᱟ ᱥᱟᱶᱛᱮ ᱤᱱᱟᱹ ᱯᱚᱨᱮ ᱡᱟᱦᱟᱸ ᱠᱚ ᱢᱮᱱᱟᱜ ᱟᱠᱟᱫᱟ ᱡᱮ MCQ, multiple choice question answer, ᱤᱱᱟᱹ ᱯᱚᱨᱮ ᱡᱟᱦᱟᱸ ᱫᱚ ᱛᱟᱦᱮᱱᱟ ᱰᱤᱥᱠᱨᱟᱭᱤᱵ ᱴᱟᱭᱤᱯ 2 ᱢᱟᱨᱠᱥ ᱨᱮᱱᱟᱜ, ᱛᱟᱨᱯᱚᱨᱮ ᱛᱟᱦᱮᱱᱟ 5 ᱱᱟᱢᱵᱟᱨ ᱨᱮᱱᱟᱜ, ᱛᱟᱨᱯᱚᱨᱮ ᱛᱟᱦᱮᱱᱟ 10 ᱱᱟᱢᱵᱟᱨ ᱨᱮᱱᱟᱜ᱾ ᱛᱚ ᱱᱚᱝᱠᱟ ᱞᱮᱠᱟ ᱛᱮᱜᱮ ᱥᱮᱪᱮᱫ ᱥᱟᱹᱲᱤᱢ ᱱᱚᱣᱟ ᱡᱟᱦᱟᱸ 12 ᱠᱞᱟᱥ ᱨᱮᱱᱟᱜ ᱡᱟᱦᱟᱸ ᱵᱮᱪ, ᱚᱱᱟ ᱦᱚᱸ ᱠᱤᱱᱛᱩ ᱮᱛᱚᱦᱚᱵ ᱟᱠᱟᱫᱟ, ᱡᱟᱦᱟᱸ ᱫᱚ ᱯᱷᱳᱨᱛᱷ ᱥᱮᱢᱤᱥᱴᱟᱨ ᱞᱟᱹᱜᱤᱫ ᱛᱮ᱾ ᱦᱮᱸᱥᱮ, ᱡᱟᱦᱟᱸᱭ ᱯᱟᱹᱴᱷᱩᱣᱟᱹ ᱢᱮᱱᱟᱜ ᱟᱠᱟᱫ ᱯᱮᱭᱟ, ᱟᱯᱮ ᱡᱩᱫᱤ ᱱᱚᱣᱟ ᱚᱱᱞᱟᱭᱤᱱ ᱠᱞᱟᱥ ᱯᱮ ᱠᱚᱨᱟᱣᱟ, ᱮᱸᱰᱮᱠᱷᱟᱱ ᱱᱚᱣᱟ ᱤᱭᱩᱴᱩᱵᱽ ᱪᱮᱱᱮᱞ ᱡᱟᱦᱟᱸ ᱧᱩᱛᱩᱢᱤᱧ ᱞᱟᱹᱭ ᱠᱮᱫᱟ, ᱚᱱᱟ ᱥᱟᱵᱥᱠᱨᱟᱭᱤᱵ ᱛᱟᱵᱚᱱ ᱯᱮ ᱥᱮ ᱚᱸᱰᱮ ᱵᱷᱤᱰᱤᱭᱳ ᱛᱟᱞᱟᱛᱮ ᱠᱚᱢᱮᱱᱴ ᱛᱟᱵᱚᱱ ᱯᱮ᱾ ᱟᱨ ᱵᱟᱠᱷᱟᱱ ᱥᱮᱪᱮᱫ ᱥᱟᱹᱲᱤᱢ ᱡᱟᱦᱟᱸ ᱯᱷᱮᱥᱵᱩᱠ ᱯᱮᱡᱽ ᱦᱮᱱᱟᱜᱼᱟ, ᱚᱱᱟ ᱯᱷᱚᱞᱳᱭ ᱛᱟᱵᱚᱱ ᱯᱮ, ᱟᱨ ᱚᱸᱰᱮ ᱵᱟᱠᱷᱟᱱ ᱟᱯᱮ ᱚᱱᱠᱟ ᱯᱮ ᱠᱚᱢᱮᱱᱴ ᱫᱟᱲᱮᱭᱟᱜᱼᱟ᱾ ᱟᱨ ᱵᱟᱠᱷᱟᱱ ᱡᱟᱦᱟᱸ ᱫᱚ ᱤᱭᱩᱴᱩᱵᱽ ᱪᱮᱱᱮᱞ ᱨᱮ ᱡᱟᱦᱟᱸ ᱠᱚᱛᱚᱠ ᱜᱩᱞᱳ ᱛᱷᱟᱢᱵᱱᱮᱞ ᱨᱮ ᱠᱚᱛᱚᱠ ᱜᱩᱞᱳ ᱡᱟᱦᱟᱸ ᱱᱟᱢᱵᱟᱨ ᱠᱚ ᱮᱢ ᱢᱮᱱᱟᱜ ᱟᱠᱟᱫᱟ, ᱢᱳᱵᱟᱭᱤᱞ ᱱᱟᱢᱵᱟᱨ, ᱚᱱᱟ ᱨᱮ ᱦᱳᱣᱟᱴᱥᱮᱯ ᱵᱟᱝᱠᱷᱟᱱ ᱠᱚᱱᱴᱟᱠᱴ ᱠᱟᱛᱮ ᱰᱟᱭᱨᱮᱠᱴ ᱯᱮ ᱯᱷᱳᱱ ᱫᱟᱲᱮᱭᱟᱜᱼᱟ᱾ ᱦᱮᱸᱥᱮ? ᱱᱚᱝᱠᱟᱱᱟᱜ ᱡᱟᱦᱟᱸ ᱞᱟᱹᱭ ᱦᱩᱭᱱᱟ ᱡᱮ ᱥᱟᱱᱛᱟᱞᱤ ᱥᱟᱛᱟᱢ ᱪᱮᱛᱟᱱ ᱨᱮ ᱡᱟᱦᱟᱸ ᱠᱚᱨᱮ ᱟᱵᱚᱣᱟᱜ ᱥᱟᱱᱛᱟᱞᱤ ᱥᱟᱛᱟᱢ ᱯᱟᱲᱦᱟᱣ ᱦᱩᱭᱩᱜ ᱠᱟᱱᱟ, ᱚᱱᱟ ᱨᱤᱞᱮᱴᱮᱰ ᱠᱤᱱᱛᱩ ᱟᱯᱮ ᱱᱚᱰᱮ ᱠᱷᱚᱱᱟᱜ ᱚᱱᱠᱟᱱᱟᱜ ᱠᱳᱨᱥ ᱥᱮ ᱚᱱᱞᱟᱭᱤᱱ ᱠᱞᱟᱥ ᱨᱮ ᱟᱯᱮ ᱯᱮ ᱡᱚᱭᱮᱱ ᱫᱟᱲᱮᱭᱟᱜᱼᱟ᱾ ᱱᱚᱰᱮ ᱛᱟᱦᱚᱞᱮ ᱯᱩᱨᱟᱹ ᱠᱚᱛᱚᱠ ᱜᱩᱞᱳ ᱵᱚᱱ ᱧᱮᱞ ᱞᱮᱜᱮ ᱯᱨᱚᱥᱱᱚ ᱠᱚ ᱚᱠᱟ ᱞᱮᱠᱟ, ᱢᱟᱞᱴᱤᱯᱟᱞ ᱪᱚᱭᱮᱥ ᱠᱚᱥᱪᱮᱱ ᱡᱟᱦᱟᱸ ᱯᱮ ᱧᱮᱞᱟ ᱡᱮ ᱚᱠᱟ ᱞᱮᱠᱟ ᱠᱚᱥᱪᱮᱱ ᱠᱚ ᱵᱮᱱᱟᱣ ᱠᱟᱱᱟ᱾ ᱦᱮᱸ, ᱡᱟᱦᱟᱸ ᱫᱚ ᱱᱤᱛᱚᱜ ᱪᱟᱞᱟᱜ ᱠᱟᱱᱟ 12 ᱠᱞᱟᱥ ᱨᱮᱱᱟᱜ, ᱦᱮᱸ, 11, 12 ᱡᱚᱛᱚ ᱜᱮ ᱵᱟᱱᱟᱨ ᱜᱮ ᱥᱮᱢᱤᱥᱴᱟᱨ ᱥᱤᱥᱴᱮᱢ ᱛᱮ ᱪᱟᱞᱟᱜ ᱠᱟᱱᱟ᱾ ᱵᱟᱱᱟᱨ 11 ᱨᱮᱱ ᱦᱚᱸ ᱡᱩᱫᱤ ᱡᱟᱦᱟᱸᱭ ᱯᱟᱹᱴᱷᱩᱣᱟᱹ ᱢᱮᱱᱟᱜ ᱟᱠᱟᱫ ᱯᱮᱭᱟ, ᱟᱯᱮ ᱦᱚᱸ ᱠᱤᱱᱛᱩ ᱟᱯᱮ ᱞᱟᱹᱜᱤᱫ ᱦᱚᱸ ᱱᱚᱣᱟ ᱚᱱᱞᱟᱭᱤᱱ ᱠᱞᱟᱥ ᱫᱚ ᱥᱟᱯᱲᱟᱣ ᱢᱮᱱᱟᱜ ᱟᱠᱟᱫᱟ᱾ ᱡᱟᱦᱟᱸᱭ ᱡᱩᱫᱤ ᱯᱮ ᱠᱞᱟᱥ ᱠᱷᱟᱱ, ᱛᱚ ᱚᱱᱟ ᱱᱟᱢᱵᱟᱨ ᱡᱟᱦᱟᱸ ᱢᱮᱱᱟᱜ ᱟᱠᱟᱫᱟ, ᱛᱟᱹᱣ ᱨᱮᱦᱚᱸ ᱡᱩᱫᱤ ᱱᱟᱢᱵᱟᱨ ᱡᱩᱫᱤ ᱞᱟᱹᱭ ᱦᱩᱭᱩᱜᱼᱟ, ᱱᱚᱣᱟ ᱵᱷᱤᱰᱤᱭᱳ ᱨᱮ ᱡᱮᱦᱮᱛᱩ ᱱᱚᱣᱟ ᱢᱮᱱᱥᱚᱱ ᱦᱩᱭᱩᱜ ᱠᱟᱱᱟ, 86378903, ᱡᱟᱦᱟᱸ ᱫᱚ 68᱾ ᱱᱚᱣᱟ ᱱᱟᱢᱵᱟᱨ ᱨᱮ ᱠᱚᱞ ᱫᱟᱲᱮᱭᱟᱜᱼᱟ ᱯᱮ ᱟᱨ ᱦᱳᱣᱟᱴᱥᱮᱯ ᱫᱟᱲᱮᱭᱟᱜᱼᱟ ᱯᱮ, ᱟᱨ ᱚᱱᱟ ᱞᱮᱠᱟᱛᱮ ᱟᱯᱮ ᱡᱳᱜᱟᱡᱳᱜᱽ ᱫᱟᱲᱮᱭᱟᱜᱼᱟ ᱯᱮ᱾ ᱚᱸᱰᱮ ᱡᱟᱦᱟᱸ ᱯᱮ ᱧᱮᱞᱮᱫ ᱠᱟᱱᱟ, ᱡᱟᱦᱟᱸ ᱱᱚᱣᱟ ᱠᱨᱤᱭᱟᱹ ᱚᱱᱚᱬᱦᱮ ᱨᱮᱱᱟᱜ, ᱛᱚ ᱛᱮᱦᱮᱧ ᱫᱚ ᱢᱤᱫᱴᱟᱝ ᱥᱤᱢᱯᱤᱞ ᱤᱧ ᱩᱫᱩᱜ ᱟᱯᱮ ᱠᱟᱱᱟ᱾ ᱛᱚ ᱯᱚᱨᱚᱵᱚᱨᱛᱤ ᱠᱷᱮᱛᱨᱮ ᱡᱟᱦᱟᱸ ᱠᱚ ᱢᱮᱱᱟᱜᱼᱟ, ᱥᱟᱨ ᱠᱟᱛᱷᱟ, ᱛᱟᱛᱯᱚᱨᱡᱚ ᱧᱩᱛᱩᱢ ᱨᱮᱱᱟᱜ ᱡᱟᱦᱟᱸ ᱞᱮᱠᱟᱛᱮ ᱚᱱᱚᱬᱦᱤᱭᱟᱹ ᱧᱩᱛᱩᱢᱮ ᱫᱚᱦᱚ ᱟᱠᱟᱫᱟ, ᱤᱱᱟᱹ ᱯᱚᱨᱮ ᱡᱟᱦᱟᱸ ᱫᱚ ᱛᱟᱦᱮᱱ ᱠᱟᱱᱟ ᱚᱱᱚᱬᱦᱤᱭᱟᱹᱣᱟᱜ ᱩᱯᱨᱩᱢ, ᱦᱮᱸ, ᱤᱱᱟᱹ ᱯᱚᱨᱮ ᱡᱟᱦᱟᱸᱧ ᱞᱟᱹᱭ ᱠᱮᱫᱟ MCQ, 2 mark, 5 mark ᱥᱮ 10 ᱢᱟᱨᱠ ᱨᱮᱱᱟᱜ ᱯᱨᱚᱥᱱᱚ ᱠᱚ ᱛᱟᱦᱮᱱᱟ᱾ ᱛᱚ ᱱᱚᱝᱠᱟ ᱜᱮ ᱥᱮᱪᱮᱫ ᱥᱟᱹᱲᱤᱢ ᱡᱟᱦᱟᱸ ᱚᱱᱞᱟᱭᱤᱱ ᱠᱞᱟᱥ, ᱡᱟᱦᱟᱸ ᱫᱚ ᱱᱚᱝᱠᱟᱱᱟᱜ ᱠᱞᱟᱥ 12 ᱠᱚ ᱞᱟᱹᱜᱤᱫ ᱢᱤᱫᱴᱟᱝ ᱯᱩᱛᱷᱤ ᱦᱚᱸ ᱥᱟᱯᱲᱟᱜ ᱠᱟᱱᱟ, ᱡᱟᱦᱟᱸ ᱫᱚ 4 ᱥᱮᱢᱤᱥᱴᱟᱨ ᱞᱟᱹᱜᱤᱫ᱾ ᱤᱱᱟᱹ ᱵᱟᱫ ᱪᱷᱟᱲᱟ ᱦᱚᱸ ᱡᱟᱦᱟᱸ ᱫᱚ first semester, second semester, third semester, ᱚᱱᱟ ᱠᱚ ᱞᱟᱹᱜᱤᱫ ᱦᱚᱸ ᱯᱩᱛᱷᱤ ᱠᱚ ᱥᱟᱯᱲᱟᱜ ᱠᱟᱱᱟ᱾ ᱟᱨ ᱱᱚᱣᱟ ᱞᱮᱠᱟ ᱛᱮᱜᱮ ᱡᱟᱦᱟᱸ ᱫᱚ ᱚᱱᱞᱟᱭᱤᱱ ᱠᱞᱟᱥ ᱞᱮᱠᱟᱛᱮ ᱪᱟᱞᱟᱜ ᱠᱟᱱᱟ, ᱚᱸᱰᱮ ᱦᱚᱸ ᱠᱤᱱᱛᱩ ᱰᱟᱭᱨᱮᱠᱴ ᱟᱯᱮ ᱡᱚᱭᱮᱱ ᱠᱟᱛᱮ ᱱᱚᱣᱟ ᱠᱞᱟᱥ ᱠᱚᱯᱮ ᱮᱴᱮᱱᱰ ᱫᱟᱲᱮᱭᱟᱜᱼᱟ, ᱦᱮᱸᱥᱮ᱾ ᱛᱚ ᱱᱚᱰᱮ ᱯᱮ ᱧᱮᱞᱮᱫ ᱠᱟᱱᱟ, ᱛᱚ ᱢᱚᱴᱟᱢᱩᱴᱤ ᱱᱚᱰᱮ ᱡᱟᱦᱟᱸ ᱛᱤᱱᱟᱹᱜ MCQ ᱠᱩᱠᱞᱤ ᱛᱮᱞᱟ ᱵᱮᱱᱟᱣ ᱦᱩᱭ ᱠᱟᱱᱟ᱾ ᱤᱱᱟᱹ ᱯᱚᱨᱮ ᱡᱟᱦᱟᱸ ᱛᱟᱦᱮᱱ ᱠᱟᱱᱟ 2 ᱢᱟᱨᱠ ᱨᱮᱱᱟᱜ, ᱚᱱᱟ ᱦᱚᱸ ᱵᱮᱱᱟᱜᱼᱟ ᱥᱮ ᱵᱮᱱᱟᱣ ᱠᱟᱱᱟ᱾ ᱱᱚᱰᱮ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱡᱟᱥᱴ ᱢᱤᱫᱴᱟᱝ ᱟᱯᱮ ᱠᱚ ᱩᱫᱩᱜ ᱞᱟᱹᱜᱤᱫ ᱛᱮ ᱱᱚᱣᱟ ᱫᱚ ᱛᱮᱱᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾